ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱚᱫᱚᱨ ᱟᱠᱟᱫᱟᱭ ᱡᱮ ᱜᱳᱣᱨᱤᱠᱩᱱᱰᱩ ᱠᱷᱚᱱ ᱠᱮᱫᱟᱨᱱᱟᱛᱷ ᱟᱨ ᱜᱳᱵᱤᱱᱫᱚ ᱜᱷᱟᱴ ᱠᱷᱚᱱ ᱦᱮᱢᱠᱩᱱᱰᱩ ᱥᱟᱦᱤᱵ ᱫᱷᱟᱹᱵᱤᱡ ᱛᱮ ᱨᱳᱯᱣᱮ ᱱᱤᱨᱢᱟᱱ ᱯᱨᱚᱠᱚᱞᱯᱚ ᱮᱠᱷᱟᱱ ᱡᱳᱜᱟᱡᱳᱜᱽ ᱵᱮᱵᱚᱥᱛᱷᱟ ᱨᱮᱱᱟᱜ ᱩᱛᱱᱟᱹᱣ ᱫᱚ ᱵᱟᱝ, ᱯᱚᱱᱚᱛ ᱨᱮᱱᱟᱜ ᱫᱷᱚᱱᱟᱨᱤ ᱠᱟᱴᱷᱟᱢᱳ ᱨᱮᱱᱟᱜ ᱦᱚᱸ ᱵᱤᱠᱟᱥ ᱮ ᱜᱷᱚᱴᱟᱣ᱾ ᱢᱟᱨᱟᱝ ᱢᱚᱱᱛᱨᱤ ᱢᱮᱱ ᱟᱠᱟᱫᱟᱭ, ᱯᱟᱨᱵᱚᱛᱛᱚ ᱮᱞᱟᱠᱟ ᱨᱮ ᱯᱚᱱᱱᱚ ᱥᱟᱨᱵᱷᱟᱨ ᱞᱟᱹᱜᱤᱫ ᱛᱮ ᱥᱚᱨᱠᱟᱨ ᱠᱟᱹᱢᱤ ᱤᱫᱤᱭᱮᱫᱟᱭ᱾ ᱱᱚᱣᱟ ᱞᱟᱦᱟ ᱢᱟᱨᱟᱝ ᱢᱚᱱᱛᱨᱤ ᱫᱚ ᱠᱮᱫᱟᱨᱱᱟᱛᱷ ᱟᱨ ᱵᱚᱫᱨᱤᱱᱟᱛᱷ ᱫᱷᱟᱢ ᱨᱮ ᱯᱩᱡᱟᱹ ᱮᱢ ᱟᱠᱟᱫᱟᱭ᱾ ᱯᱚᱱᱚᱛ ᱨᱮᱭᱟᱜ 3400 ᱠᱟᱨᱳᱲ ᱡᱩᱫᱟᱹ ᱡᱩᱫᱟᱹ ᱩᱛᱱᱟᱹᱣ ᱟᱱᱟᱜ ᱯᱟᱱᱛᱷᱟ ᱨᱮᱭᱟᱜ ᱵᱩᱱᱤᱭᱟᱹᱫ ᱫᱷᱤᱨᱤᱭ ᱵᱤᱫ ᱥᱟᱹᱜᱩᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ 10 ᱞᱟᱠᱷ ᱠᱟᱹᱢᱤᱭᱟᱹ ᱨᱟᱹᱥᱤᱭᱟᱹ ᱠᱚ ᱪᱟᱹᱠᱨᱤ ᱮᱢᱚᱜ ᱨᱮᱱᱟᱜ ᱡᱚᱥ ᱨᱮ ᱨᱳᱡᱽᱜᱟᱨ ᱢᱮᱞᱟ ᱨᱮᱱᱟᱜ ᱮ ᱩᱰᱷᱟᱹᱣ ᱥᱟᱹᱜᱩᱱᱟ᱾ ᱡᱩᱫᱟᱹ ᱡᱩᱫᱟᱹ ᱢᱚᱱᱛᱨᱚᱠ ᱨᱮ ᱥᱩᱱ ᱦᱩᱫᱟᱹ ᱠᱚ ᱢᱤᱫ ᱥᱟᱶᱛᱮ ᱯᱮᱨᱮᱡ ᱠᱟᱜ ᱨᱮᱱᱟᱜ ᱡᱚᱥ ᱨᱮ ᱱᱚᱣᱟ ᱯᱟᱱᱛᱷᱟ ᱦᱟᱛᱟᱣ ᱟᱠᱟᱱᱟ᱾ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱱᱚᱣᱟ ᱯᱟᱱᱛᱷᱟ ᱩᱰᱷᱟᱹᱣ ᱥᱟᱹᱜᱩᱱ ᱛᱟᱭᱚᱢ ᱯᱩᱭᱞᱩ ᱫᱚᱯᱷᱟ ᱨᱮ ᱠᱟᱹᱢᱤᱭᱟᱹ ᱨᱟᱹᱥᱤᱭᱟᱹ ᱠᱚᱣᱟᱜ ᱛᱤᱨᱮ ᱵᱟᱹᱦᱞᱤ ᱥᱟᱠᱟᱢ ᱮᱢ ᱪᱟᱞ ᱦᱩᱭᱩᱜᱼᱟ᱾ ᱠᱮᱱᱫᱨᱤᱭᱚ ᱥᱚᱨᱠᱟᱨᱟᱜ 38 ᱜᱚᱴᱟᱝ ᱢᱚᱱᱛᱨᱚᱠ ᱟᱨ ᱫᱚᱯᱛᱚᱨ ᱱᱚᱣᱟ ᱨᱳᱡᱽᱜᱟᱨ ᱢᱮᱞᱟ ᱨᱮᱠᱚ ᱥᱮᱞᱮᱫ ᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱥᱚᱫᱚᱨ ᱟᱠᱟᱫᱟᱭ ᱡᱮ ᱠᱚᱭᱮᱠ ᱵᱚᱪᱷᱚᱨ ᱨᱮ ᱫᱤᱥᱚᱢ ᱨᱮᱭᱟᱜ ᱵᱷᱤᱛᱟᱹᱨ ᱵᱟᱴᱮᱨ ᱫᱳᱜ ᱫᱟᱨᱟᱢ ᱵᱮᱵᱚᱥᱛᱷᱟ ᱨᱮ ᱤᱛᱤᱵᱟᱪᱚᱠ ᱯᱚᱨᱤᱵᱚᱨᱛᱚᱱ ᱦᱮᱡ ᱟᱠᱟᱱᱟ᱾ ᱩᱛᱛᱚᱨ ᱯᱩᱨᱵᱟᱧᱪᱚᱞ, ᱡᱚᱢᱢᱩ ᱠᱟᱥᱢᱤᱨ ᱟᱨ ᱢᱟᱣᱵᱟᱫᱤ ᱫᱟᱨᱚᱣᱟᱜ ᱮᱞᱟᱠᱟ ᱨᱮ ᱯᱟᱨᱚᱢᱮᱱ 8 ᱥᱮᱨᱢᱟ ᱞᱮ ᱠᱮᱨᱢᱮᱛᱮ ᱦᱤᱝᱥᱟᱹ ᱨᱮᱱᱟᱜ ᱜᱷᱚᱴᱚᱱᱟ ᱠᱚᱢ ᱦᱮᱡ ᱟᱠᱟᱱᱟ᱾ ᱯᱩᱞᱤᱥ ᱥᱢᱨᱤᱛᱤ ᱨᱚᱠᱠᱷᱟ ᱫᱤᱵᱚᱥ ᱨᱮ ᱫᱤᱞᱞᱤ ᱨᱮᱭᱟᱜ ᱡᱟᱛᱤᱭᱚ ᱯᱩᱞᱤᱥ ᱥᱢᱟᱨᱚᱠ ᱥᱚᱦᱤᱫ ᱠᱟᱱ ᱡᱩᱣᱟᱹᱱ ᱠᱚ ᱯᱨᱚᱛᱤ ᱢᱟᱱᱚᱛ ᱥᱚᱫᱚᱨ ᱛᱟᱭᱚᱢ ᱩᱱᱤ ᱱᱚᱣᱟᱭ ᱥᱚᱫᱚᱨ ᱟᱠᱟᱫᱟ᱾ ᱯᱚᱱᱚᱛ ᱨᱮ ᱩᱪᱪᱚ ᱢᱟᱫᱽᱫᱷᱚᱢᱤᱠ ᱥᱛᱚᱨ ᱨᱮ ᱢᱟᱪᱮᱛ ᱢᱟᱪᱮᱛᱟᱹᱱᱤ ᱵᱟᱦᱟᱞᱤ ᱨᱮᱱᱟᱜ ᱤᱱᱴᱟᱨᱵᱷᱤᱭᱩ ᱯᱨᱚᱠᱨᱤᱭᱟ ᱛᱮᱦᱮᱧ ᱠᱷᱚᱱ 29 ᱟᱨ ᱱᱚᱵᱷᱮᱢᱵᱚᱨ ᱨᱮᱭᱟᱜ 1 ᱠᱷᱚᱱ 4 ᱢᱟᱹᱦᱤᱛ ᱫᱷᱟᱹᱵᱤᱡ ᱛᱮ ᱱᱚᱣᱟ ᱤᱱᱴᱟᱨᱵᱷᱤᱭᱩ ᱯᱨᱚᱠᱨᱤᱭᱟ ᱪᱟᱞᱟᱜᱼᱟ ᱢᱮᱱᱛᱮ ᱥᱠᱩᱞ ᱥᱟᱨᱵᱷᱤᱥ ᱠᱚᱢᱤᱥᱚᱱ ᱨᱮᱱ ᱪᱮᱭᱟᱨᱢᱮᱱ ᱥᱤᱫᱽᱫᱷᱟᱨᱛᱷᱚ ᱢᱚᱡᱩᱢᱫᱟᱨ ᱮ ᱥᱚᱫᱚᱨ ᱟᱠᱟᱫᱟ᱾ ᱱᱚᱛᱮ ᱠᱚᱨᱩᱱᱟᱢᱚᱭᱤ ᱨᱮᱠᱚ ᱟᱱᱫᱳᱞᱚᱱᱮᱫ ᱠᱟᱱ ᱯᱨᱟᱛᱷᱚᱢᱤᱠ ᱪᱟᱹᱠᱨᱤ ᱨᱟᱹᱥᱤᱭᱟᱹ ᱠᱚ ᱛᱟᱞᱟ ᱧᱤᱫᱟᱹ ᱥᱮᱫ ᱛᱮ ᱡᱳᱨ ᱠᱟᱛᱮ ᱠᱚ ᱚᱪᱚᱜ ᱟᱠᱟᱫ ᱠᱚ ᱤᱫᱤ ᱠᱟᱛᱮ ᱨᱟᱡᱽᱡᱚ ᱨᱟᱡᱽᱱᱤᱛᱤ ᱞᱚᱞᱚ ᱟᱠᱟᱱᱟ᱾ ᱛᱮᱦᱮᱧ ᱥᱮᱛᱟᱜ ᱠᱷᱚᱱ ᱜᱮ ᱯᱚᱱᱚᱛ ᱨᱮᱭᱟᱜ ᱡᱩᱫᱟᱹ ᱡᱩᱫᱟᱹ ᱴᱷᱟᱶ ᱨᱮ ᱵᱟᱢᱯᱚᱱᱛᱷᱤ ᱪᱷᱟᱛᱨᱚ ᱡᱩᱵᱚ ᱥᱚᱝᱜᱚᱴᱷᱚᱱ ᱠᱚ ᱦᱚᱨ ᱨᱮ ᱵᱤᱠᱠᱷᱳᱵᱷ ᱠᱚ ᱩᱫᱩᱜ ᱠᱮᱫᱟ᱾ ᱵᱮᱥ ᱠᱚᱭᱮᱠ ᱡᱚᱱᱟ ᱮᱥᱮᱯᱷᱟᱭ ᱠᱟᱹᱢᱤᱭᱟᱹ ᱠᱚᱨᱩᱱᱟᱢᱚᱭᱤ ᱨᱮ ᱡᱟᱣᱨᱟ ᱨᱮᱱᱟᱜ ᱠᱚ ᱪᱮᱥᱴᱟ ᱞᱮᱫ ᱨᱮ ᱯᱩᱞᱤᱥ ᱩᱱᱠᱩ ᱠᱚ ᱵᱟᱫᱷᱟ ᱟᱠᱟᱫ ᱠᱚᱣᱟ᱾ ᱠᱚᱭᱮᱠ ᱡᱚᱱᱟ ᱠᱚ ᱟᱴᱚᱠ ᱟᱠᱟᱫ ᱠᱚᱣᱟ᱾ 2014 ᱟᱨ 2017 ᱥᱟᱞᱮ ᱨᱮᱱ ᱟᱱᱫᱳᱞᱚᱱᱠᱟᱨᱤ ᱦᱚᱸ ᱱᱚᱣᱟ ᱵᱤᱠᱠᱷᱳᱵᱷ ᱨᱮᱠᱚ ᱥᱮᱞᱮᱫ ᱟᱠᱟᱱᱟ ᱢᱮᱱᱛᱮ ᱠᱷᱚᱵᱚᱨ᱾ ᱵᱤᱡᱮᱯᱤ ᱨᱮᱱ ᱥᱚᱨᱵᱚ ᱵᱷᱟᱨᱚᱛᱤᱭᱚ ᱥᱚᱦᱚ ᱥᱚᱵᱷᱟᱯᱚᱛᱤ ᱥᱟᱝᱥᱚᱫ ᱫᱤᱞᱤᱯ ᱜᱷᱳᱥ ᱠᱚᱨᱩᱱᱟᱢᱚᱭᱤ ᱨᱮ ᱯᱩᱞᱤᱥᱤ ᱚᱵᱷᱤᱡᱟᱱ ᱨᱮᱱᱟᱜ ᱡᱳᱨᱮ ᱥᱚᱢᱟᱞᱳᱪᱚᱱᱟ ᱟᱱᱫᱳᱞᱚᱱ ᱨᱮᱱᱟᱜ ᱯᱳᱭᱞᱳ ᱫᱤᱱ ᱠᱷᱚᱱ ᱜᱮ ᱵᱟᱢᱯᱚᱱᱛᱷᱤ ᱠᱚᱫᱚ ᱪᱟᱹᱠᱨᱤ ᱨᱟᱹᱥᱤᱭᱟᱹ ᱠᱚ ᱯᱟᱥ ᱨᱮ ᱦᱮᱱᱟᱜ ᱟᱠᱟᱫᱮᱭᱟ ᱢᱮᱱᱛᱮ ᱫᱟᱹᱵᱤ ᱟᱠᱟᱫᱟᱭ ᱥᱤᱯᱤᱟᱭᱮᱢ ᱨᱮᱱ ᱨᱟᱡᱽᱡᱚ ᱥᱚᱵᱷᱟ ᱨᱮᱱ ᱥᱟᱝᱥᱚᱫ ᱟᱨ ᱟᱭᱤᱱᱡᱤᱵᱤ ᱵᱤᱠᱟᱥ ᱨᱚᱧᱡᱚᱱ ᱵᱷᱚᱴᱴᱟᱪᱟᱨᱡᱚ᱾ ᱪᱟᱹᱠᱨᱤ ᱨᱟᱹᱥᱤᱭᱟᱹ ᱠᱚ ᱱᱤᱭᱟᱹᱛᱮ ᱵᱤᱡᱮᱯᱤ ᱟᱨ ᱥᱤᱯᱤᱟᱭᱮᱢ ᱨᱟᱡᱽᱱᱤᱛᱤ ᱠᱤᱱ ᱠᱚᱨᱟᱣ ᱮᱫᱟ ᱢᱮᱱᱛᱮ ᱛᱨᱤᱱᱚᱢᱩᱞ ᱠᱚᱝᱜᱨᱮᱥ ᱮ ᱞᱟᱹᱞᱤᱥ ᱮᱫ ᱠᱟᱱᱟ᱾ ᱫᱚᱞ ᱨᱤᱱ ᱢᱩᱠᱷᱚᱯᱟᱛᱨᱚ ᱠᱩᱱᱟᱞ ᱜᱷᱳᱥ ᱮ ᱢᱮᱱ ᱟᱠᱟᱫᱟ ᱡᱮ ᱯᱚᱱᱚᱛ ᱥᱚᱨᱠᱟᱨ ᱡᱚᱠᱷᱚᱱ ᱵᱟᱦᱟᱞᱤ ᱯᱨᱚᱠᱨᱤᱭᱟᱭ ᱮᱦᱚᱵ ᱟᱠᱟᱫᱟ, ᱵᱤᱨᱳᱫᱷᱤ ᱠᱚ ᱚᱱᱟ ᱵᱷᱟᱹᱝᱜᱩ ᱨᱮᱱᱟᱜ ᱠᱚ ᱪᱮᱥᱴᱟᱭᱮᱫᱟ᱾ ᱫᱩᱣᱟᱨᱮ ᱨᱮᱥᱚᱱ ᱯᱟᱱᱛᱷᱟ ᱱᱤᱭᱮᱛᱮ ᱠᱳᱞᱠᱟᱛᱟ ᱦᱟᱭ ᱠᱳᱨᱴ ᱟᱜ ᱨᱟᱭ ᱪᱮᱞᱮᱧᱡᱽ ᱠᱟᱛᱮ ᱯᱚᱱᱚᱛ ᱥᱚᱨᱠᱟᱨ ᱫᱚ ᱥᱩᱯᱨᱤᱢ ᱠᱳᱨᱴ ᱨᱮ ᱢᱟᱢᱞᱟᱭ ᱫᱟᱭᱮᱨ ᱟᱠᱟᱫᱟ᱾ ᱜᱟᱹᱦᱠᱤ ᱠᱚᱣᱟᱜ ᱚᱲᱟᱜ ᱚᱲᱟᱜ ᱨᱮ ᱥᱮᱱ ᱠᱟᱛᱮ ᱨᱮᱥᱚᱱ ᱨᱮᱱᱟᱜ ᱪᱟᱣᱞᱮ, ᱜᱩᱦᱩᱢ ᱤᱫᱤ ᱥᱮᱴᱮᱨ ᱠᱟᱜ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱩᱣᱟᱨᱮ ᱨᱮᱥᱚᱱ ᱯᱟᱱᱛᱷᱟᱭ ᱪᱟᱹᱞᱩ ᱟᱠᱟᱫᱟ᱾ ᱱᱚᱣᱟ ᱯᱟᱱᱛᱷᱟ ᱨᱮᱱᱟᱜ ᱵᱤᱨᱳᱫᱷᱤ ᱠᱟᱛᱮ ᱨᱮᱥᱚᱱ ᱰᱤᱞᱟᱨ ᱠᱚᱣᱟᱜ ᱢᱤᱫ ᱦᱟᱹᱴᱤᱧ ᱠᱳᱞᱠᱟᱛᱟ ᱦᱟᱭ ᱠᱳᱨᱴ ᱨᱮᱠᱚ ᱢᱟᱢᱞᱟ ᱟᱠᱟᱫᱟ᱾ ᱯᱟᱨᱚᱢᱮᱱ 28 ᱥᱮᱯᱴᱮᱢᱵᱚᱨ ᱦᱟᱭ ᱠᱳᱨᱴ ᱫᱩᱣᱟᱨᱮ ᱨᱮᱥᱚᱱ ᱯᱟᱱᱛᱷᱟ ᱫᱚ ᱵᱮᱼᱟᱹᱱ ᱢᱮᱱᱛᱮ ᱨᱟᱭ ᱮ ᱮᱢ ᱟᱠᱟᱫᱟ᱾ ᱦᱟᱫᱟᱨ ᱵᱟᱹᱨᱰᱩ ᱦᱚᱭ ᱦᱩᱭᱩᱜ ᱨᱮᱱᱟᱜ ᱫᱤᱥᱟᱹᱛᱮ ᱯᱚᱱᱚᱛ ᱥᱚᱨᱠᱟᱨ ᱫᱚ ᱫᱚᱠᱷᱤᱱ ᱵᱚᱝᱜᱚ ᱨᱮᱭᱟᱜ ᱡᱮᱞᱟ ᱠᱚᱨᱮ ᱠᱚᱱᱴᱨᱳᱞ ᱨᱩᱢ ᱪᱟᱹᱞᱩ ᱠᱚᱨᱟᱣ ᱮ ᱦᱩᱠᱩᱢ ᱟᱠᱟᱫᱟ᱾ ᱱᱚᱛᱮ ᱵᱚᱝᱜᱳᱯ ᱥᱟᱹᱢᱩᱫ ᱨᱮ ᱥᱤᱨᱡᱟᱹᱣ ᱟᱠᱟᱱ ᱜᱷᱩᱨᱱᱟ ᱵᱚᱨᱛᱚ ᱫᱚ ᱜᱟᱯᱟᱱᱚᱜ ᱱᱤᱢᱱᱚ ᱪᱟᱯ ᱚᱧᱪᱚᱞ ᱨᱮ ᱩᱪᱟᱹᱲ ᱫᱟᱲᱮᱭᱟᱜᱼᱟ᱾ ᱢᱮᱭᱟᱝᱚᱜ ᱯᱩᱨᱵᱚ, ᱢᱚᱫᱽᱫᱷᱚ ᱟᱨ ᱫᱚᱠᱷᱤᱱ ᱯᱩᱨᱵᱚ ᱵᱚᱝᱜᱳᱯ ᱥᱟᱹᱢᱩᱫ ᱨᱮ ᱜᱟᱹᱦᱤᱨ ᱱᱤᱢᱱᱚ ᱪᱟᱯ ᱥᱤᱨᱡᱟᱹᱣ ᱫᱟᱲᱮᱭᱟᱜᱼᱟ᱾ ᱮᱱᱫᱨᱟᱭᱚᱜ ᱚᱱᱟ ᱦᱟᱫᱟᱨ ᱵᱟᱹᱨᱰᱩ ᱦᱚᱭ ᱨᱮᱱᱟᱜ ᱟᱠᱟᱨᱮ ᱥᱟᱵ ᱫᱟᱲᱮᱭᱟᱜᱼᱟ ᱢᱮᱱᱛᱮ ᱢᱚᱱᱮᱜ ᱠᱟᱱᱟ᱾ ᱯᱷᱮᱨ ᱮᱱᱫᱨᱟᱭᱚᱜ ᱚᱱᱟ ᱫᱚ ᱯᱚᱥᱪᱤᱢ ᱵᱚᱝᱜᱚ ᱟᱨ ᱵᱟᱝᱞᱟᱫᱮᱥ ᱩᱯᱚᱠᱩᱞ ᱥᱮᱱ ᱞᱟᱦᱟ ᱪᱟᱞᱟᱜᱼᱟ᱾ ᱚᱱᱟ ᱚᱨᱥᱚᱝ ᱛᱮ ᱩᱯᱚᱠᱩᱞ ᱵᱚᱨᱛᱤ ᱯᱮᱭᱟ ᱡᱮᱞᱟ, ᱫᱚᱠᱷᱤᱱ ᱟᱨ ᱩᱛᱛᱚᱨ 24 ᱯᱚᱨᱜᱚᱱᱟ ᱟᱨ ᱯᱩᱨᱵᱚ ᱢᱮᱫᱽᱱᱤᱯᱩᱨ ᱨᱮᱭᱟᱜ ᱡᱩᱫᱟᱹ ᱡᱩᱫᱟᱹ ᱴᱷᱟᱶ ᱨᱮ ᱡᱷᱚᱢᱚᱨ ᱡᱟᱹᱲᱤ ᱦᱩᱭ ᱫᱟᱲᱮᱭᱟᱜᱼᱟ ᱟᱨ ᱜᱷᱚᱱᱴᱟ ᱨᱮ 60 ᱠᱷᱚᱱ 70 ᱠᱤᱞᱳᱢᱤᱴᱟᱨ ᱨᱮᱥᱛᱮ ᱦᱟᱫᱟᱨ ᱵᱟᱹᱨᱰᱩ ᱦᱚᱭ ᱜᱩᱨᱞᱟᱹᱣ ᱥᱮᱱ ᱫᱟᱲᱮᱭᱟᱜᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾